ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱰᱟᱠᱛᱚᱨ ᱫᱤᱱᱮᱥ ᱥᱚᱨᱮᱱ ᱟᱨ ᱟᱯᱮ ᱯᱮ ᱧᱮᱞᱮᱫ ᱠᱟᱱᱟ ᱫᱤᱱᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱫᱚ ᱟᱯᱮ ᱛᱟᱞᱟᱨᱮ ᱢᱤᱫᱴᱮᱱ ᱟᱨᱦᱚᱸ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱦᱮᱡ ᱟᱠᱟᱱ ᱛᱟᱵᱚᱱᱟ᱾ ᱟᱨ ᱱᱚᱣᱟ ᱵᱷᱤᱰᱤᱭᱳ ᱫᱚ ᱟᱹᱰᱤ ᱦᱟᱦᱟᱲᱟ ᱜᱮᱭᱟ᱾ ᱱᱚᱣᱟ ᱵᱷᱤᱰᱤᱭᱳ ᱧᱮᱞ ᱠᱟᱛᱮ ᱦᱩᱭ ᱫᱟᱲᱮᱭᱟᱜᱼᱟ ᱯᱟᱥᱮᱡ ᱟᱯᱮ ᱵᱟᱯᱮ ᱯᱟᱹᱛᱭᱟᱹᱜᱼᱟ᱾ ᱟᱨ ᱛᱚᱵᱮ ᱫᱮᱞᱟ ᱵᱚᱱ ᱱᱚᱣᱟ ᱵᱷᱤᱰᱤᱭᱳ ᱢᱤᱫ ᱫᱷᱟᱣ ᱵᱚᱱ ᱧᱮᱞᱟ, ᱤᱱᱟᱹ ᱠᱟᱛᱮ ᱜᱮ ᱟᱯᱮ ᱯᱮ ᱯᱟᱹᱛᱭᱟᱹᱣ ᱫᱟᱲᱮᱭᱟᱜᱼᱟ ᱡᱮ ᱵᱷᱤᱰᱤᱭᱳ ᱥᱟᱹᱨᱤᱭᱟ ᱥᱮ ᱱᱟᱥᱮᱭᱟ᱾ ᱛᱚᱵᱮ ᱫᱮᱞᱟ ᱵᱚᱱ ᱵᱷᱤᱰᱤᱭᱳ ᱵᱚᱱ ᱮᱦᱚᱵ ᱜᱚᱫ ᱞᱮᱜᱮ᱾ ᱥᱟᱹᱨᱤ ᱜᱮ ᱦᱟᱦᱟᱲᱟ ᱜᱮ ᱱᱚᱣᱟ ᱫᱷᱟᱹᱨᱛᱤ, ᱟᱨ ᱱᱚᱣᱟ ᱫᱷᱟᱹᱨᱛᱤ ᱨᱮ ᱢᱤᱫᱴᱮᱱ ᱜᱮ ᱫᱟᱲᱮ ᱢᱮᱱᱟᱜᱼᱟ, ᱡᱚᱛᱚ ᱠᱷᱚᱱᱟᱜ ᱫᱟᱲᱮ ᱩᱛᱟᱹᱨ ᱫᱚ ᱵᱚᱸᱜᱟ ᱫᱟᱲᱮ᱾ ᱟᱨ ᱛᱤᱦᱤᱧ ᱧᱮᱞ ᱦᱚᱪᱚ ᱯᱮᱭᱟᱹᱧ ᱟᱯᱮ ᱛᱟᱞᱟᱨᱮ 32 ᱜᱚᱴᱟᱝ ᱵᱚᱸᱜᱟ ᱫᱟᱲᱮ ᱱᱚᱣᱟ ᱫᱷᱟᱹᱨᱛᱤ ᱨᱮ ᱢᱟᱹᱱᱢᱤ ᱛᱟᱞᱟᱨᱮ ᱪᱮᱫ ᱞᱮᱠᱟ ᱧᱮᱞᱚᱜ ᱠᱟᱱᱟ᱾ ᱦᱟᱦᱟᱲᱟ ᱜᱮᱭᱟ ᱥᱟᱹᱨᱤᱜᱮ ᱥᱤᱨᱡᱚᱱ ᱟᱠᱟᱫ ᱵᱚᱸᱜᱟ ᱫᱟᱲᱮ᱾ ᱟᱯᱮ ᱯᱮ ᱧᱮᱞᱟ, ᱦᱚᱭᱛᱳ ᱵᱟᱯᱮ ᱯᱟᱹᱛᱭᱟᱹᱜᱼᱟ, ᱱᱚᱣᱟ ᱵᱚᱸᱜᱟ ᱫᱟᱲᱮ ᱢᱤᱪᱷᱟᱹ ᱜᱮᱭᱟ ᱥᱮ ᱥᱟᱹᱨᱤ ᱜᱮᱭᱟ᱾ ᱛᱚᱵᱮ ᱟᱯᱮ ᱱᱚᱣᱟ ᱥᱟᱹᱨᱤᱭᱟᱜ ᱤᱧ ᱧᱮᱞ ᱦᱚᱪᱚ ᱯᱮᱭᱟ, ᱱᱚᱣᱟ 32 ᱜᱚᱴᱮᱱ ᱵᱚᱸᱜᱟ ᱫᱟᱲᱮ ᱟᱯᱮ ᱛᱟᱞᱟᱨᱮᱧ ᱩᱫᱩᱜᱟ, ᱟᱨ ᱟᱯᱮ ᱱᱚᱣᱟ ᱯᱮ ᱧᱮᱞᱟ᱾ ᱟᱨ ᱱᱚᱣᱟ ᱧᱮᱞ ᱠᱟᱛᱮ ᱟᱯᱮ ᱯᱮ ᱯᱟᱹᱛᱭᱟᱹᱜᱼᱟ ᱥᱮ ᱵᱟᱯᱮ ᱯᱟᱹᱛᱭᱟᱹᱜᱼᱟ ᱵᱟᱹᱧ ᱵᱟᱰᱟᱭᱟ, ᱢᱮᱱᱠᱷᱟᱱ ᱟᱯᱮᱧ ᱩᱫᱩᱜ ᱟᱯᱮᱭᱟ ᱱᱚᱣᱟ ᱚᱠᱟ ᱞᱮᱠᱟ 32 ᱜᱚᱴᱮᱱ ᱵᱚᱸᱜᱟ ᱫᱟᱲᱮ᱾ ᱱᱚᱣᱟ ᱦᱩᱭᱩᱜ ᱠᱟᱱᱟ 26 ᱡᱟᱱᱩᱣᱟᱨᱤ ᱨᱮ ᱡᱟᱦᱟᱸ ᱫᱚ ᱯᱷᱩᱴᱵᱚᱞ ᱜᱟᱛᱮ ᱦᱩᱭ ᱞᱮᱱᱟ ᱞᱩᱱᱟᱹᱰᱟᱸᱜᱟ ᱟᱛᱳ ᱨᱮ᱾ ᱚᱱᱟ ᱟᱛᱳ ᱨᱮᱭᱟᱜ ᱜᱳᱞ ᱯᱳᱥᱴ ᱵᱟᱝ ᱫᱚ ᱦᱚᱭ ᱛᱮ ᱵᱟᱝ ᱫᱚ ᱵᱷᱟᱨᱰᱩ ᱛᱮ, ᱚᱱᱟ ᱜᱳᱞ ᱯᱳᱥᱴ ᱡᱟᱦᱟᱸ ᱞᱟᱲᱟᱜ ᱠᱟᱱᱟ, ᱚᱱᱟ ᱜᱮ ᱵᱚᱸᱜᱟ ᱫᱟᱲᱮ ᱫᱚ᱾ ᱟᱨ ᱚᱱᱟ ᱜᱳᱞ ᱯᱳᱥᱴ ᱫᱚ ᱚᱱᱟ ᱤᱭᱟᱹᱛᱮ ᱞᱟᱲᱟᱜ ᱠᱟᱱᱟ, ᱤᱧ ᱨᱤᱥᱟᱨᱪ ᱠᱮᱜᱼᱟᱹᱧ, ᱵᱚᱞ ᱜᱟᱛᱮᱜ ᱞᱟᱦᱟ ᱠᱷᱚᱱ ᱜᱮ ᱯᱩᱨᱠᱷᱟᱹ ᱜᱩᱨᱩ ᱚᱸᱰᱮ ᱠᱚ ᱠᱟᱹᱢᱤ ᱞᱮᱜᱼᱟ᱾ ᱟᱨ ᱵᱟᱱᱟᱨ ᱱᱟᱠᱷᱟ ᱠᱷᱩᱱᱴᱤ ᱨᱮᱜᱮ ᱥᱤᱢ ᱵᱚᱦᱚᱜ ᱠᱚ ᱛᱚᱯᱟ ᱞᱮᱜᱼᱟ, ᱯᱟᱨᱣᱟ ᱵᱚᱦᱚᱜ ᱠᱚ ᱛᱚᱯᱟ ᱞᱮᱜᱼᱟ᱾ ᱟᱨ ᱩᱱᱠᱩ 32 ᱜᱚᱴᱮᱱ ᱵᱚᱸᱜᱟ ᱜᱮ ᱟᱠᱚᱣᱟᱜ ᱫᱟᱲᱮ ᱠᱚ ᱩᱫᱩᱜ ᱮᱫᱟ ᱱᱤᱛᱚᱜ ᱢᱟᱹᱱᱢᱤ ᱪᱮᱛᱟᱱ ᱨᱮ, ᱡᱮ ᱱᱚᱜᱼᱚ ᱱᱚᱝᱠᱟ ᱵᱚᱸᱜᱟ ᱫᱟᱲᱮ ᱢᱮᱱᱟᱜᱼᱟ᱾ ᱛᱚᱵᱮ ᱵᱚᱭᱦᱟ ᱠᱚ, ᱟᱯᱮ ᱯᱮ ᱯᱟᱹᱛᱭᱟᱹᱜ ᱠᱟᱱᱟ ᱥᱮ ᱵᱟᱯᱮ ᱯᱟᱹᱛᱭᱟᱹᱜ ᱠᱟᱱᱟ? ᱟᱨ ᱡᱩᱫᱤ ᱵᱟᱯᱮ ᱯᱟᱹᱛᱭᱟᱹᱜ ᱠᱷᱟᱱ, ᱟᱯᱮ ᱞᱩᱱᱟᱹᱰᱟᱸᱜᱟ ᱟᱹᱛᱩ ᱥᱮᱱ ᱠᱟᱛᱮ ᱯᱮ ᱧᱮᱞ ᱫᱟᱲᱮᱭᱟᱜᱼᱟ, ᱥᱟᱹᱨᱤ ᱥᱮ ᱱᱟᱥᱮ ᱚᱱᱟ ᱜᱳᱞ ᱯᱳᱥᱴ ᱞᱟᱲᱟᱜ ᱠᱟᱱᱟ᱾ ᱛᱚᱵᱮ ᱛᱮᱦᱮᱧ ᱟᱯᱮ ᱱᱚᱣᱟ ᱵᱷᱤᱰᱤᱭᱳ ᱢᱟᱫᱽᱫᱷᱚᱢ ᱛᱮ ᱧᱮᱞ ᱦᱚᱪᱚᱭᱮᱫ ᱯᱮᱭᱟ ᱜᱳᱞ ᱯᱳᱥᱴ ᱪᱮᱫ ᱞᱮᱠᱟ ᱞᱟᱲᱟᱜ ᱠᱟᱱᱟ᱾ ᱟᱨ ᱱᱚᱣᱟ ᱠᱟᱱ ᱜᱮᱭᱟ 32 ᱜᱚᱴᱮᱱ ᱵᱚᱸᱜᱟ ᱫᱟᱲᱮ᱾ ᱛᱚᱵᱮ ᱜᱟᱛᱮ ᱠᱚ, ᱫᱮᱞᱟ ᱱᱚᱣᱟ ᱵᱷᱤᱰᱤᱭᱳ ᱵᱚᱱ ᱧᱮᱞ ᱜᱚᱫ ᱞᱮᱜᱮ᱾ ᱪᱚᱞᱚ ᱪᱟᱞᱟᱜ ᱠᱷᱟᱱ ᱵᱟᱢ ᱯᱩᱛᱤ ᱠᱟᱱ ᱠᱷᱟᱡ, ᱪᱚᱞᱚ ᱪᱟᱞᱟᱜ ᱢᱮ᱾ ᱧᱮᱞ ᱢᱮ᱾ ᱟᱨᱮ, ᱱᱚᱣᱟ ᱫᱚ ᱠᱟᱡᱟᱠ ᱛᱮ᱾ ᱦᱮᱸ, ᱱᱟᱴᱟᱜ ᱦᱚᱸ ᱞᱟᱲᱟᱜ ᱠᱟᱱᱟ᱾ ᱥᱟᱞᱟᱢ ᱵᱷᱤᱰᱤᱭᱳ ᱠᱚ ᱵᱮᱱᱟᱣ ᱛᱟᱭᱟ? ᱧᱮᱞ ᱫᱟᱭ? ᱧᱮᱞ᱾ ᱵᱚᱛᱚᱞ ᱵᱤᱱ ᱢᱮᱛᱟᱭ ᱠᱟᱱᱟ ᱵᱚᱞᱮ ᱜᱮᱭᱟ᱾